2001 ᱥᱟᱞ ᱨᱮᱱᱟᱜ ᱠᱟᱛᱷᱟ᱾ ᱥᱩᱱᱤᱞ ᱩᱱ ᱡᱚᱦᱚᱜ ᱵᱷᱩᱵᱽᱱᱮᱥᱚᱨ ᱨᱮ ᱰᱤᱯᱞᱳᱢᱟ ᱚᱞᱚᱜ ᱠᱟᱱᱟᱭ ᱛᱟᱦᱮᱸᱫ᱾ ᱚᱱᱟ ᱥᱮᱨᱢᱟ ᱯᱷᱟᱭᱱᱟᱞ ᱤᱭᱟᱨ ᱮᱠᱡᱟᱢ ᱠᱟᱱᱟ ᱛᱟᱦᱮᱸᱫ ᱛᱟᱭ, ᱚᱱᱟ ᱠᱷᱟᱹᱛᱤᱨ ᱢᱤᱫ ᱥᱮᱨᱢᱟ ᱦᱩᱭᱱᱟ ᱚᱲᱟᱜ ᱵᱟᱭ ᱪᱟᱞᱟᱣ ᱞᱮᱱᱟ᱾ ᱥᱮᱢᱤᱥᱴᱟᱨ ᱮᱠᱡᱟᱢ ᱪᱟᱵᱟᱭᱮᱱ ᱯᱚᱨᱮ ᱚᱲᱟᱜ ᱛᱮ ᱚᱰᱚᱠ ᱮᱱᱟᱭ᱾ ᱵᱷᱩᱵᱽᱱᱮᱥᱚᱨ ᱠᱷᱚᱱ ᱟᱠᱚ ᱟᱹᱛᱩ ᱡᱟᱢᱫᱟ ᱵᱚᱥ ᱟᱨ ᱴᱨᱮᱱ ᱛᱮᱦᱚᱸ ᱪᱟᱞᱟᱜᱼᱟ᱾ ᱵᱷᱩᱵᱽᱱᱮᱥᱚᱨ 10:25 ᱴᱨᱮᱱ ᱨᱮ ᱫᱩᱲᱩᱵ ᱞᱮᱱᱠᱷᱟᱱ ᱟᱠᱚ ᱟᱹᱛᱩ ᱥᱩᱨ ᱵᱟᱝᱨᱤᱯᱚᱥᱤ ᱥᱴᱮᱥᱚᱱ ᱨᱮ ᱟᱹᱭᱩᱵ 7:30 ᱞᱮᱠᱟ ᱯᱮ ᱥᱮᱴᱮᱨᱚᱜᱼᱟ᱾ ᱴᱨᱮᱱ ᱤᱱᱟᱹ ᱦᱤᱞᱳᱜ ᱠᱤᱪᱷᱤ ᱜᱷᱟᱹᱲᱤᱠ ᱧᱚᱜ ᱮᱱᱟ᱾ ᱵᱷᱩᱵᱽᱱᱮᱥᱚᱨ ᱨᱮᱜᱮ 12:30 ᱦᱩᱭᱱᱟ᱾ ᱥᱩᱱᱤᱞ ᱡᱷᱚᱨᱠᱟ ᱥᱩᱨ ᱨᱮᱱᱟᱜ ᱢᱤᱫᱴᱟᱝ ᱥᱤᱴ ᱧᱮᱞ ᱠᱟᱛᱮ ᱟᱨᱟᱢ ᱛᱮ ᱫᱩᱲᱩᱵ ᱮᱱᱟᱭ᱾ ᱩᱱᱟᱹᱜ ᱫᱤᱱ ᱯᱚᱨᱮ ᱚᱲᱟᱜ ᱛᱮ ᱪᱟᱞᱟᱜ ᱠᱟᱱᱟᱭ᱾ ᱢᱚᱱᱮ ᱢᱚᱱᱮᱛᱮ ᱟᱹᱰᱤ ᱠᱩᱥᱤ ᱟᱨ ᱨᱟᱹᱥᱠᱟᱹ ᱵᱩᱡᱷᱟᱹᱣᱮᱫ ᱛᱟᱦᱮᱸᱫ᱾ ᱩᱱ ᱡᱚᱦᱚᱜ ᱱᱮᱛᱟᱨ ᱞᱮᱠᱟ ᱯᱷᱳᱱ ᱟᱨ ᱤᱱᱴᱟᱨᱱᱮᱴ ᱵᱟᱝ ᱛᱟᱦᱮᱸ ᱠᱟᱱᱟ᱾ ᱟᱹᱛᱩ ᱦᱚᱲ, ᱚᱲᱟᱜ ᱦᱚᱲ ᱥᱟᱞᱟᱜ ᱡᱟᱦᱟᱸ ᱪᱤᱴᱷᱤ ᱥᱟᱠᱟᱢ ᱛᱮᱜᱮ ᱨᱚᱯᱚᱲ᱾ ᱚᱠᱟ ᱦᱤᱞᱳᱜ ᱵᱟᱵᱟᱣᱟᱜ ᱪᱤᱴᱷᱤ ᱛᱚ ᱟᱨ ᱢᱤᱫ ᱫᱤᱱ ᱫᱟᱹᱭ ᱛᱮᱧᱟᱝᱟᱜ ᱪᱤᱴᱷᱤ᱾ ᱛᱮᱦᱮᱧ ᱡᱚᱛᱚ ᱦᱚᱲ ᱥᱟᱞᱟᱜ ᱤᱧ ᱧᱟᱯᱟᱢᱟ᱾ ᱟᱭᱳ, ᱵᱟᱵᱟ, ᱫᱟᱹᱭ, ᱵᱷᱚᱬᱡᱟ, ᱵᱷᱟᱹᱬᱡᱤ ᱟᱨ ᱥᱚᱨᱤᱛᱟ᱾ ᱴᱨᱮᱱ ᱵᱟᱝᱨᱤᱯᱚᱥᱤ ᱥᱴᱮᱥᱚᱱ ᱥᱮᱴᱮᱨᱚᱜ ᱛᱮ ᱟᱹᱰᱤ ᱜᱷᱟᱹᱲᱤᱠ ᱮᱱᱟ᱾ ᱴᱟᱭᱤᱢ ᱯᱟᱞᱮᱱ ᱤᱱᱟᱹ ᱟᱹᱭᱩᱵ 10ᱴᱟ ᱜᱟᱱ ᱦᱩᱭᱱᱟ᱾ ᱧᱤᱫᱟᱹ 8ᱴᱟ ᱫᱷᱟᱹᱨᱤᱡ ᱜᱮ ᱦᱚᱲ ᱫᱚᱠᱚ ᱛᱟᱦᱮᱱᱟ, ᱛᱟᱯᱚᱨᱮ ᱮᱠᱷᱮᱱ ᱥᱴᱮᱥᱚᱱ᱾ ᱜᱚᱴᱟ ᱯᱟᱲᱟ ᱠᱟᱲᱟᱝ ᱠᱟᱲᱟᱝ ᱧᱩᱛ ᱜᱮᱭᱟ ᱛᱟᱦᱮᱸᱫ᱾ ᱠᱷᱟᱹᱞᱤ ᱥᱚᱭ ᱯᱟᱣᱟᱨ ᱨᱮᱱᱟᱜ ᱢᱤᱫᱴᱟᱝ ᱵᱚᱞ ᱡᱩᱞᱩᱜ ᱠᱟᱱᱟ ᱛᱟᱦᱮᱸᱫ ᱥᱴᱮᱥᱚᱱ ᱚᱯᱷᱤᱥ ᱨᱮ᱾ ᱥᱩᱱᱤᱞ ᱴᱨᱮᱱ ᱠᱷᱚᱱᱮ ᱟᱬᱜᱚᱭᱮᱱᱟ᱾ ᱟᱠᱚ ᱟᱹᱛᱩ ᱥᱴᱮᱥᱚᱱ ᱠᱷᱚᱱ 3 ᱠᱤᱞᱳᱢᱤᱴᱟᱨ ᱡᱷᱟᱹᱞᱟ᱾ ᱡᱚᱛᱚ ᱫᱷᱟᱣ ᱡᱟᱦᱟᱸᱭ ᱵᱟᱝ ᱡᱟᱦᱟᱸᱭ ᱦᱚᱲ ᱠᱚ ᱧᱟᱢᱚᱜᱼᱟ ᱛᱟᱦᱮᱸᱫ ᱟᱨ ᱩᱱᱠᱩ ᱥᱟᱞᱟᱜ ᱢᱮᱥᱟ ᱠᱟᱛᱮ ᱚᱲᱟᱜ ᱛᱮ ᱪᱟᱞᱟᱜᱼᱟᱭ ᱛᱟᱦᱮᱸᱫ᱾ ᱤᱠᱷᱟᱹᱱ ᱛᱮᱦᱮᱧ ᱫᱚ ᱟᱡ ᱥᱟᱞᱟᱜ ᱪᱟᱞᱟᱜ ᱞᱟᱹᱜᱤᱫ ᱚᱠᱚᱭ ᱦᱚᱸ ᱵᱟᱠᱚ ᱛᱟᱦᱮᱸ ᱠᱟᱱᱟ᱾ ᱮᱠᱞᱟ ᱜᱮ ᱛᱟᱲᱟᱢ ᱮᱦᱚᱵ ᱠᱮᱜᱼᱟ ᱥᱩᱱᱤᱞ᱾ ᱧᱩᱛ ᱨᱮ ᱵᱟᱭ ᱴᱷᱤᱠᱟᱹ ᱞᱮᱜᱼᱟ ᱟᱹᱛᱩ ᱦᱚᱨ ᱫᱚ ᱚᱠᱟ᱾ ᱛᱤᱸᱜᱩ ᱠᱟᱛᱮ ᱢᱚᱱᱮ ᱢᱚᱱᱮ ᱛᱮ ᱟᱹᱲᱤᱥᱚᱜ ᱠᱟᱱᱟᱭ ᱛᱟᱦᱮᱸᱫ, ᱪᱮᱫ ᱠᱷᱟᱹᱛᱤᱨ ᱡᱮ ᱴᱨᱮᱱ ᱛᱮᱧ ᱦᱮᱡ ᱮᱱᱟ, ᱵᱚᱥ ᱛᱮᱧ ᱦᱮᱡ ᱠᱚᱜ ᱠᱷᱟᱱ ᱜᱟᱱ ᱠᱚᱜᱼᱟ᱾ ᱵᱟᱭ ᱴᱷᱤᱠᱟᱹ ᱫᱟᱲᱮᱭᱟᱜ ᱠᱟᱱᱟ ᱛᱟᱦᱮᱸᱫ ᱚᱠᱟ ᱦᱚᱨ ᱛᱮ ᱪᱟᱞᱟᱜ ᱟᱭ᱾ ᱴᱷᱤᱠ ᱤᱱᱟᱹ ᱚᱠᱛᱚ ᱢᱤᱫ ᱠᱩᱲᱤᱭᱟᱜ ᱟᱲᱟᱝ ᱟᱸᱡᱚᱢ ᱛᱮ ᱪᱚᱢᱠᱟᱣ ᱮᱱᱟᱭ ᱥᱩᱱᱤᱞ᱾ ᱥᱩᱱᱤᱞ, ᱟᱹᱛᱩ ᱦᱚᱨᱮᱢ ᱦᱤᱲᱤᱧ ᱠᱮᱜᱼᱟ ᱪᱮ ᱪᱮᱫ? ᱢᱮᱱ ᱠᱮᱜᱼᱟᱭ ᱩᱱᱤ ᱠᱩᱲᱤ᱾ ᱥᱩᱱᱤᱞ ᱟᱹᱰᱤ ᱥᱚᱠᱛᱚᱭ ᱵᱚᱨᱚᱭᱮᱱᱟ᱾ ᱩᱱᱟᱹᱜ ᱧᱤᱫᱟᱹ ᱠᱩᱲᱤ ᱮᱠᱞᱟ ᱥᱩᱢᱩᱝ ᱱᱚᱰᱮ? ᱵᱷᱟᱹᱵᱤᱭᱮᱫ ᱟᱭ ᱛᱟᱦᱮᱸᱫ᱾ ᱰᱟᱹᱦᱱᱤᱧ ᱧᱮᱞ ᱠᱮᱫ ᱠᱚᱣᱟᱢ ᱞᱮᱠᱟ ᱵᱚᱨᱚᱜ ᱠᱟᱱᱟᱢ ᱪᱮᱫ? ᱤᱧ ᱵᱟᱢ ᱴᱷᱤᱠᱟᱹᱧ ᱠᱟᱱᱟ? ᱥᱩᱱᱤᱞ ᱴᱷᱮᱱ ᱠᱷᱚᱱ ᱵᱟᱨ ᱢᱚᱠᱟ ᱜᱟᱱ ᱡᱷᱟᱹᱞ ᱨᱮ ᱛᱤᱸᱜᱩ ᱞᱮᱱᱟᱭ ᱩᱱᱤ ᱠᱩᱲᱤ᱾ ᱢᱮᱫᱦᱟ ᱫᱚ ᱵᱟᱭ ᱧᱮᱞᱚᱜ ᱠᱟᱱ ᱨᱮᱦᱚᱸ ᱛᱟᱦᱮᱸᱫ, ᱟᱲᱟᱝ ᱫᱚ ᱠᱤᱪᱷᱤ ᱟᱸᱡᱚᱢ ᱟᱠᱟᱫ ᱞᱮᱠᱟᱭ ᱵᱩᱡᱷᱟᱹᱣᱮᱫᱼᱟ ᱛᱟᱦᱮᱸᱫ᱾ ᱥᱩᱱᱤᱞ ᱵᱚᱨᱚ ᱵᱚᱨᱚ ᱛᱮ ᱠᱩᱞᱤ ᱠᱮᱫᱮᱭᱟᱭ, "ᱥᱩᱢᱤᱛᱨᱟ?" "ᱦᱚᱸ, ᱥᱩᱢᱤᱛᱨᱟ᱾ ᱵᱷᱩᱵᱽᱱᱮᱥᱚᱨ RD college +2 first year ᱨᱤᱧ ᱚᱞᱚᱜ ᱠᱟᱱᱟ᱾ ᱱᱚᱣᱟ ᱵᱟᱝᱨᱤᱯᱚᱥᱤ ᱴᱨᱮᱱ ᱛᱮᱜᱮᱧ ᱦᱮᱡ ᱮᱱᱟ᱾ ᱟᱢ ᱫᱚ ᱴᱨᱮᱱ ᱠᱷᱚᱱ ᱟᱬᱜᱚ ᱟᱹᱰᱤ ᱡᱷᱟᱹᱞ ᱠᱷᱚᱱ ᱜᱤᱧ ᱧᱮᱞ ᱟᱠᱟᱫ ᱢᱮᱭᱟ᱾ ᱦᱮᱞᱮ, ᱵᱟᱹᱧ ᱴᱷᱤᱠᱟᱹᱭᱮᱫ ᱢᱮᱭᱟ ᱛᱟᱦᱮᱸᱫ᱾ ᱥᱩᱨᱮᱢ ᱦᱮᱡ ᱮᱱᱟ, ᱛᱚᱵᱮ ᱮᱱᱟᱝ ᱤᱧ ᱴᱷᱤᱠᱟᱹᱭᱮᱫ ᱢᱮᱭᱟ᱾" ᱥᱩᱢᱤᱛᱨᱟ ᱥᱚᱨᱤᱛᱟᱭᱤᱡ ᱵᱚᱠᱚ ᱠᱩᱲᱤ᱾ ᱥᱚᱨᱤᱛᱟ ᱟᱨ ᱥᱩᱱᱤᱞ ᱢᱤᱫᱴᱟᱝ ᱥᱠᱩᱞ ᱨᱮᱠᱤᱱ ᱚᱞᱚᱜ ᱠᱟᱱᱟ ᱛᱟᱦᱮᱸᱫ᱾ ᱥᱩᱱᱤᱞ ᱢᱚᱱᱮ ᱢᱚᱱᱮᱛᱮ ᱥᱚᱨᱤᱛᱟ ᱠᱮ ᱟᱹᱰᱤ ᱠᱩᱥᱤᱭᱟᱭᱟᱭ, ᱤᱠᱷᱟᱹᱱ ᱢᱮᱱ ᱞᱟᱹᱜᱤᱫ ᱵᱟᱭ ᱫᱤᱞᱟ᱾ ᱥᱚᱨᱤᱛᱟ ᱛᱮᱠᱚᱣᱟᱜ ᱟᱹᱛᱩ ᱥᱩᱨ ᱨᱮ ᱥᱩᱱᱤᱞ ᱛᱮᱠᱚᱣᱟᱜ ᱟᱹᱛᱩ ᱡᱟᱢᱫᱟ᱾ ᱛᱟᱞᱟᱨᱮ ᱛᱟᱞᱟᱨᱮ ᱥᱟᱭᱠᱮᱞ ᱥᱟᱵ ᱠᱟᱛᱮ ᱥᱚᱨᱤᱛᱟ ᱛᱮᱠᱚᱣᱟᱜ ᱟᱹᱛᱩ ᱫᱟᱬᱟᱱᱮ ᱪᱟᱞᱟᱜᱼᱟ ᱛᱟᱦᱮᱸᱫ ᱥᱩᱱᱤᱞ᱾ ᱚᱱᱠᱟ ᱞᱮᱠᱟᱛᱮ ᱴᱷᱤᱠᱟᱹ ᱞᱮᱫᱮᱭᱟᱭ ᱥᱩᱢᱤᱛᱨᱟ ᱫᱚ᱾ "ᱡᱟ ᱦᱳ, ᱥᱩᱢᱤᱛᱨᱟ ᱧᱟᱢ ᱠᱤᱫᱤᱧ᱾ ᱚᱲᱟᱜ ᱪᱟᱞᱟᱜ ᱞᱟᱹᱜᱤᱫ ᱟᱨ ᱵᱟᱹᱧ ᱚᱥᱩᱵᱤᱫᱷᱟᱜᱼᱟ᱾" ᱵᱟᱱᱟ ᱦᱚᱲ ᱛᱟᱲᱟᱢ ᱠᱤᱱ ᱪᱷᱩᱴᱟᱹᱣ ᱮᱱᱟ᱾ ᱥᱩᱢᱤᱛᱨᱟ ᱞᱟᱹᱜᱤᱫ ᱱᱚᱣᱟ ᱦᱚᱨ ᱱᱟᱣᱟ ᱫᱚ ᱵᱟᱝ ᱛᱟᱦᱮᱸ ᱠᱟᱱᱟ᱾ ᱚᱱᱟᱛᱮ ᱟᱡ ᱞᱚᱜᱚᱱ ᱞᱚᱜᱚᱱᱮ ᱛᱟᱲᱟᱢ ᱤᱫᱤᱭᱮᱫ ᱛᱟᱦᱮᱸᱫ ᱟᱨ ᱥᱩᱱᱤᱞ ᱟᱡᱟᱜ ᱯᱟᱹᱪᱷᱞᱟᱹ ᱨᱮ ᱟᱸᱫᱷᱟᱡ ᱞᱮᱠᱟ ᱯᱟᱸᱡᱟ ᱞᱮᱫᱮᱭᱟᱭ᱾ ᱤᱱᱟᱹ ᱦᱤᱞᱳᱜ ᱤᱱᱟᱹ ᱧᱤᱫᱟᱹ ᱪᱮᱫ ᱠᱷᱟᱹᱛᱤᱨ ᱪᱚ ᱟᱹᱰᱤ ᱧᱩᱛ ᱜᱮ ᱵᱩᱡᱷᱟᱹᱜ ᱠᱟᱱᱟ ᱛᱟᱦᱮᱸᱫ᱾ ᱜᱚᱴᱟ ᱯᱟᱲᱟ ᱠᱷᱚᱱ ᱛᱩᱭᱩ, ᱥᱮᱛᱟ, ᱠᱚᱠᱚᱨ ᱠᱚᱣᱟᱜ ᱨᱟᱜ ᱟᱹᱰᱤ ᱵᱚᱨᱚ ᱜᱮ ᱟᱸᱡᱚᱢᱚᱜ ᱠᱟᱱᱟ ᱛᱟᱦᱮᱸᱫ᱾ "ᱥᱩᱱᱤᱞ, ᱱᱮᱛᱟᱨ ᱥᱮᱨᱮᱧ ᱠᱚᱢ ᱚᱞᱮᱜᱼᱟ ᱪᱮ ᱵᱟᱝ ᱜᱮ? ᱠᱮᱥᱮᱴ ᱛᱟᱢ ᱚᱰᱚᱠ ᱮᱱᱟ ᱪᱮ ᱟᱹᱣᱨᱤᱭᱟ?" ᱥᱩᱱᱤᱞ ᱠᱤᱪᱷᱤ ᱞᱟᱸᱫᱟ ᱟᱛᱮ ᱢᱮᱱ ᱠᱮᱜᱼᱟᱭ, "ᱵᱟᱝᱜᱮ, ᱵᱟᱝᱜᱮ, ᱵᱟᱭ ᱚᱰᱚᱠ ᱟᱠᱟᱱᱟ᱾ ᱢᱤᱫ ᱫᱤᱱ ᱵᱟᱝᱟ ᱢᱤᱫ ᱫᱤᱱ ᱟᱢᱟᱜ ᱥᱮᱨᱮᱧ ᱡᱚᱛᱚ ᱦᱚᱲ ᱠᱚ ᱟᱸᱡᱚᱢᱟ᱾ ᱱᱩᱠᱩ ᱡᱟᱢᱫᱟ ᱨᱤᱱ ᱦᱚᱲ ᱜᱮᱥᱮ ᱵᱟᱠᱚ ᱵᱟᱲᱟᱭᱟ ᱟᱢᱟᱜ ᱥᱮᱨᱮᱧ ᱨᱮᱱᱟᱜ ᱢᱚᱦᱚᱛᱛᱚ᱾ ᱤᱠᱷᱟᱹᱱ ᱤᱧ ᱫᱚ ᱵᱮᱥ ᱚᱠᱚᱡ ᱤᱧ ᱵᱟᱲᱟᱭ ᱟᱠᱟᱫᱼᱟ᱾ ᱟᱨ ᱟᱢᱟᱜ ᱤᱧᱡᱤᱱᱤᱭᱟᱨᱤᱝ ᱯᱟᱲᱦᱟᱣ ᱛᱤᱥ ᱪᱟᱵᱟᱜ ᱠᱟᱱᱟ?" "ᱪᱟᱵᱟᱭᱮᱱᱟ, 2-3 ᱪᱟᱸᱫᱚ ᱯᱚᱨᱮ ᱨᱮᱡᱟᱞᱴ ᱚᱰᱚᱠᱚᱜᱼᱟ᱾ ᱛᱟᱯᱚᱨᱮ ᱪᱟᱹᱠᱨᱤ ᱯᱟᱱᱛᱮᱭᱟᱹᱧ᱾ ᱟᱢᱟᱜ ᱠᱷᱚᱵᱚᱨ ᱪᱮᱫ ᱞᱮᱠᱟ? ᱟᱢ ᱫᱟᱹᱭ ᱪᱮᱫ ᱞᱮᱠᱟ ᱢᱮᱱᱟᱭᱟ?" ᱥᱩᱢᱤᱛᱨᱟ ᱢᱮᱱ ᱠᱮᱜᱼᱟᱭ, "ᱤᱧ ᱱᱚᱣᱟ ᱥᱮᱨᱢᱟ ᱢᱮᱴᱨᱤᱠ ᱯᱟᱥ ᱠᱟᱛᱮ RD college ᱨᱮ ᱮᱰᱢᱤᱥᱚᱱ ᱟᱠᱟᱱᱟᱹᱧ᱾ +2 first year science. IG hostel ᱨᱤᱧ ᱛᱟᱦᱮᱱ ᱠᱟᱱᱟ᱾ ᱡᱚᱛᱚ ᱥᱚᱱᱤᱵᱟᱨ ᱚᱲᱟᱜ ᱛᱤᱧ ᱦᱤᱡᱩᱜᱼᱟ ᱟᱨ ᱥᱳᱢᱵᱟᱨ ᱦᱤᱞᱳᱜ ᱴᱨᱮᱱ ᱛᱤᱧ ᱨᱩᱣᱟᱹᱲᱟ᱾ ᱫᱟᱹᱭᱟᱜ +3 ᱪᱟᱵᱟᱭᱮᱱᱟ᱾ ᱚᱲᱟᱜ ᱨᱮ ᱡᱟᱶᱟᱭ ᱞᱟᱹᱜᱤᱫ ᱠᱚ ᱢᱮᱱ ᱵᱟᱲᱟᱭᱮᱫᱼᱟ᱾ ᱱᱤᱭᱟᱹ ᱥᱮᱨᱢᱟ ᱵᱟᱝᱠᱷᱟᱱ ᱦᱤᱡᱩᱜ ᱠᱟᱱ ᱥᱮᱨᱢᱟ ᱠᱚ ᱡᱟᱶᱟᱭᱟ ᱯᱟᱞᱮᱱ᱾" ᱥᱩᱱᱤᱞ ᱠᱟᱹᱡ ᱞᱟᱸᱫᱟ ᱟᱛᱮ ᱢᱮᱱ ᱠᱮᱜᱼᱟᱭ, "ᱟᱪᱪᱷᱟ, ᱟᱨ ᱟᱢᱟᱜ ᱵᱟᱯᱞᱟ ᱛᱤᱥ?" "ᱦᱟᱴ, ᱤᱧ ᱱᱤᱛ ᱨᱮᱫᱚ ᱵᱟᱹᱧ ᱡᱟᱶᱟᱭᱚᱜᱼᱟ᱾ +2ᱧ ᱯᱟᱥᱟ, ᱜᱨᱮᱡᱩᱭᱮᱥᱚᱱᱤᱧ ᱠᱚᱢᱯᱞᱤᱴᱟ, ᱵᱮᱝᱠ ᱨᱤᱧ ᱪᱟᱹᱠᱨᱤᱭᱟ, ᱛᱟᱨᱯᱚᱨᱮᱧ ᱡᱟᱶᱟᱭᱚᱜᱼᱟ᱾ ᱟᱪᱪᱷᱟ, ᱟᱢᱟᱜ ᱵᱟᱯᱞᱟ ᱛᱤᱥ? ᱚᱲᱟᱜ ᱨᱮᱢᱟ ᱵᱟᱹᱦᱩ ᱠᱚ ᱯᱟᱱᱛᱮ ᱵᱟᱲᱟᱭᱮᱫ ᱠᱚᱣᱟ ᱯᱟᱞᱮᱱ᱾ ᱥᱩᱱᱤᱞ ᱪᱮᱫ ᱦᱚᱸ ᱵᱟᱭ ᱢᱮᱱ ᱨᱩᱣᱟᱹᱲ ᱞᱮᱜᱼᱟ᱾ ᱟᱹᱠᱤᱱ ᱠᱟᱛᱷᱟ ᱠᱟᱛᱷᱟ ᱛᱮ ᱟᱫᱷᱟ ᱦᱚᱨ ᱫᱚᱠᱤᱱ ᱛᱟᱲᱟᱢ ᱟᱹᱜᱩ ᱟᱠᱟᱫ ᱠᱤᱱ᱾ ᱥᱩᱱᱤᱞ ᱢᱮᱱ ᱠᱮᱜᱼᱟᱭ, "ᱥᱩᱢᱤᱛᱨᱟ, ᱟᱢ ᱪᱮᱫ ᱵᱚᱨᱚ ᱵᱟᱢ ᱵᱩᱡᱷᱟᱹᱣᱟ? ᱩᱱᱟᱹᱜ ᱧᱤᱫᱟᱹ ᱨᱩᱣᱟᱹᱲᱟᱢ? ᱴᱨᱮᱱ ᱛᱮ ᱵᱟᱝ ᱦᱮᱡ ᱠᱟᱛᱮ ᱵᱚᱥ ᱛᱮᱛᱚᱢ ᱦᱮᱡ ᱠᱚᱜᱼᱟ᱾ ᱤᱧ ᱛᱮᱦᱮᱧ ᱵᱚᱨᱚᱧ ᱵᱩᱡᱷᱟᱹᱣ ᱠᱮᱜᱼᱟ, ᱟᱢ ᱮᱠᱞᱟ ᱠᱩᱲᱤ ᱜᱤᱫᱽᱨᱟᱹ ᱠᱟᱛᱮ ᱵᱚᱨᱚ ᱵᱟᱢ ᱵᱩᱡᱷᱟᱹᱣᱟ?" ᱥᱩᱢᱤᱛᱨᱟ ᱢᱮᱱ ᱠᱮᱜᱼᱟᱭ, "ᱪᱮᱫ ᱵᱚᱨᱚ? ᱟᱵᱚ ᱟᱹᱛᱩ, ᱟᱵᱚᱣᱟᱜ ᱦᱚᱨ, ᱦᱩᱰᱤᱧ ᱦᱩᱰᱤᱧ ᱠᱷᱚᱱᱟᱜ ᱱᱚᱣᱟ ᱠᱚᱨᱮ ᱮᱱᱮᱡ ᱡᱚᱝ ᱠᱟᱛᱮ ᱵᱚ ᱦᱟᱨᱟ ᱟᱠᱟᱱᱟ, ᱪᱮᱫ ᱞᱮᱠᱟ ᱵᱚᱨᱚ? ᱤᱠᱷᱟᱹᱱ ᱱᱮᱛᱟᱨ ᱠᱤᱪᱷᱤ ᱠᱤᱪᱷᱤ ᱵᱚᱨᱚ ᱵᱩᱡᱷᱟᱹᱜ ᱠᱟᱱᱟ ᱧᱤᱫᱟᱹ ᱞᱮᱱᱠᱷᱟᱱ᱾" ᱴᱷᱤᱠ ᱚᱱᱟ ᱥᱚᱢᱚᱭ ᱨᱮ ᱟᱠᱚ ᱟᱹᱛᱩ ᱵᱚᱥ ᱥᱴᱮᱱᱰ ᱨᱮᱠᱤᱱ ᱥᱮᱴᱮᱨᱮᱱᱟ᱾ ᱚᱸᱰᱮ ᱠᱷᱚᱱᱟᱜ ᱟᱠᱚ ᱟᱹᱛᱩ ᱟᱨ 1 ᱠᱤᱞᱳᱢᱤᱴᱟᱨ ᱜᱟᱱ ᱜᱮ ᱡᱷᱟᱹᱞᱟ᱾ ᱦᱩᱰᱤᱧ ᱦᱩᱰᱤᱧ ᱵᱟᱹᱫᱽ ᱟᱲᱮ ᱦᱚᱨ ᱢᱮᱱᱟᱜᱼᱟ ᱛᱟᱲᱟᱢ ᱞᱟᱹᱜᱤᱫ᱾ ᱵᱟᱱᱟ ᱦᱚᱲ ᱞᱟᱜᱮ ᱞᱟᱜᱮ ᱛᱟᱲᱟᱢ ᱠᱤᱱ ᱮᱦᱚᱵ ᱠᱮᱜᱼᱟ᱾ ᱥᱩᱢᱤᱛᱨᱟ ᱴᱷᱮᱱ ᱠᱷᱚᱱ ᱢᱤᱫ ᱢᱚᱠᱟ ᱜᱟᱱ ᱯᱟᱹᱪᱷᱞᱟᱹ ᱨᱮᱜᱮ ᱛᱟᱲᱟᱢ ᱞᱮᱜᱼᱟᱭ ᱥᱩᱱᱤᱞ᱾ ᱠᱤᱪᱷᱩ ᱥᱟᱺᱜᱤᱧ ᱛᱟᱲᱟᱢ ᱯᱚᱨᱮ ᱥᱩᱢᱤᱛᱨᱟ ᱛᱤᱸᱜᱩᱭᱮᱱᱟᱭ᱾ ᱟᱡ ᱧᱮᱞᱛᱮ ᱥᱩᱱᱤᱞ ᱦᱚᱸᱭ ᱛᱤᱸᱜᱩᱭᱮᱱᱟ᱾ ᱥᱩᱱᱤᱞ ᱠᱩᱞᱤ ᱠᱮᱫᱟᱭ, "ᱪᱮᱫ ᱠᱷᱟᱹᱛᱤᱨᱮᱢ ᱛᱤᱸᱜᱩᱭᱮᱱᱟ?" ᱥᱩᱢᱤᱛᱨᱟ ᱛᱤ ᱩᱫᱩᱜ ᱠᱟᱛᱮ ᱢᱮᱱ ᱠᱮᱜᱼᱟᱭ, "ᱚᱱᱟ ᱡᱟᱭᱜᱟ ᱨᱮ ᱠᱤᱪᱷᱤ ᱵᱚᱨᱚ ᱧᱚᱜ ᱫᱷᱟᱨᱟ ᱵᱩᱡᱷᱟᱹᱜᱼᱟ᱾" ᱥᱩᱱᱤᱞ ᱚᱱᱛᱮ ᱠᱚᱭᱚᱜ ᱟᱛᱮ ᱧᱮᱞ ᱠᱮᱜᱼᱟᱭ, ᱚᱱᱟ ᱫᱚ ᱢᱤᱫᱴᱟᱝ ᱚᱲᱟᱜ, ᱟᱨ ᱚᱱᱟ ᱚᱲᱟᱜ ᱫᱚ ᱟᱠᱚ ᱟᱹᱛᱩ ᱠᱞᱚᱵᱽ ᱚᱲᱟᱜ ᱠᱟᱱᱟ᱾ ᱥᱩᱱᱤᱞ ᱵᱟᱭ ᱵᱷᱟᱹᱵᱤ ᱫᱟᱲᱮᱭᱟᱜ ᱠᱟᱱᱟ ᱛᱟᱦᱮᱸᱫ ᱚᱱᱟ ᱡᱟᱭᱜᱟ ᱨᱮ ᱥᱩᱢᱤᱛᱨᱟ ᱪᱮᱫ ᱠᱷᱟᱹᱛᱤᱨᱮ ᱵᱚᱨᱚᱜ ᱠᱟᱱᱟ᱾ ᱥᱩᱱᱤᱞᱮ ᱢᱮᱱ ᱠᱮᱜᱼᱟ, "ᱟᱨᱮ, ᱚᱱᱟ ᱢᱟ ᱟᱞᱮ ᱟᱹᱛᱩ ᱠᱞᱚᱵᱽ ᱚᱲᱟᱜ ᱠᱟᱱᱟ᱾ ᱚᱸᱰᱮ ᱛᱤᱱᱟᱹᱜ ᱩᱠᱩ ᱫᱟᱱᱟᱝ ᱞᱮ ᱮᱱᱮᱡ ᱟᱠᱟᱜᱼᱟ, ᱦᱩᱰᱤᱧ ᱦᱩᱰᱤᱧ ᱞᱮ ᱛᱟᱦᱮᱸ ᱠᱟᱱ ᱡᱚᱦᱚᱜ᱾ ᱚᱸᱰᱮ ᱪᱮᱫ ᱮᱢ ᱵᱚᱨᱚᱜ ᱠᱟᱱᱟ?" ᱥᱩᱢᱤᱛᱨᱟ ᱠᱟᱹᱡ ᱜᱟᱹᱦᱤᱨ ᱟᱲᱟᱝ ᱛᱮ ᱢᱮᱱ ᱠᱮᱜᱼᱟᱭ, "ᱵᱟᱲᱟᱭᱟᱢ ᱪᱮ ᱥᱩᱱᱤᱞ, ᱱᱚᱝᱠᱟ ᱜᱮ ᱢᱤᱫ ᱧᱤᱫᱟᱹ ᱟᱹᱭᱩᱵ 9ᱴᱟ ᱜᱟᱱ ᱥᱚᱢᱚᱭ ᱢᱤᱫ ᱠᱩᱲᱤ ᱜᱤᱫᱽᱨᱟᱹ ᱦᱳᱥᱴᱮᱞ ᱠᱷᱚᱱ ᱚᱲᱟᱜ ᱴᱨᱮᱱ ᱛᱮ ᱨᱩᱣᱟᱹᱲ ᱠᱟᱱ ᱛᱟᱦᱮᱸᱫ᱾ ᱜᱚᱴᱟ ᱯᱟᱲᱟ ᱟᱹᱰᱤ ᱠᱟᱲᱟᱝ ᱠᱟᱲᱟᱝ ᱧᱩᱛ ᱜᱮᱭᱟ ᱛᱟᱦᱮᱸᱫ᱾ ᱟᱨ ᱚᱱᱟ ᱠᱞᱚᱵᱽ ᱚᱲᱟᱜ ᱨᱮ ᱟᱯᱮ ᱟᱹᱛᱩ ᱨᱮᱱ ᱯᱮ ᱦᱚᱲ, ᱨᱚᱭᱫᱟ, ᱡᱟᱠᱛᱟ, ᱵᱚᱲᱜᱚ, ᱯᱷᱤᱥᱴᱤᱭᱮᱫᱼᱟ ᱠᱚ ᱛᱟᱦᱮᱸᱫ᱾ ᱯᱟᱹᱨᱣᱟᱹ ᱧᱩ ᱠᱟᱛᱮ ᱠᱚ ᱵᱩᱞ ᱞᱮᱱᱟ ᱠᱚ᱾ ᱩᱱᱤ ᱠᱩᱲᱤ ᱮᱠᱞᱟ ᱧᱮᱞ ᱠᱮᱫᱮ ᱛᱮᱠᱚ ᱮᱥᱮᱫ ᱠᱮᱫᱮᱭᱟ, ᱨᱮᱯ ᱟᱛᱮ ᱦᱚᱴᱚᱜ ᱞᱤᱸᱵᱩᱫ ᱠᱟᱛᱮ ᱜᱚᱡ ᱠᱮᱫᱮᱭᱟ ᱠᱚ᱾ ᱟᱨ ᱚᱱᱟ ᱰᱷᱮᱝᱠᱚᱞ ᱥᱩᱨ ᱨᱮᱠᱚ ᱛᱚᱯᱟ ᱠᱟᱫᱮᱭᱟ᱾ ᱟᱡᱟᱜ ᱠᱟᱛᱷᱟ ᱟᱸᱡᱚᱢ ᱠᱟᱛᱮ ᱥᱩᱱᱤᱞ ᱵᱚᱨᱚᱛᱮ ᱦᱚᱲᱢᱚ ᱨᱩᱢᱩᱧ ᱜᱮ ᱵᱩᱡᱷᱟᱹᱣ ᱠᱮᱜᱼᱟᱭ᱾ ᱛᱷᱟᱨ ᱛᱷᱟᱨᱟᱣ ᱛᱮ ᱠᱩᱞᱤ ᱠᱮᱫᱮᱭᱟᱭ, "ᱩᱱᱠᱩ ᱯᱮ ᱦᱚᱲ ᱪᱮᱫ ᱯᱩᱞᱤᱥ ᱵᱟᱭ ᱥᱟᱵ ᱞᱮᱫ ᱠᱚᱣᱟ?" ᱥᱩᱢᱤᱛᱨᱟ ᱢᱮᱱ ᱠᱮᱜᱼᱟᱭ, "ᱯᱩᱞᱤᱥᱮ ᱵᱟᱰᱟᱭ ᱫᱟᱲᱮᱭᱟᱜᱼᱟ ᱛᱚᱵᱮ ᱛᱚ ᱥᱟᱵ ᱠᱚᱣᱟᱭ᱾ ᱩᱱᱠᱩ ᱚᱲᱟᱜ ᱦᱚᱲ ᱛᱮᱦᱮᱧ ᱫᱷᱟᱹᱨᱤᱡ ᱛᱮ ᱵᱟᱠᱚ ᱵᱟᱲᱟᱭᱟ ᱡᱮ ᱟᱠᱚ ᱵᱤᱴᱤ ᱠᱚᱞᱮᱡᱽ ᱠᱷᱚᱱ ᱨᱩᱣᱟᱹᱲ ᱚᱠᱛᱚ ᱚᱠᱟ ᱥᱮᱫ ᱮ ᱪᱷᱟᱱ ᱮᱱᱟ᱾ ᱥᱩᱱᱤᱞ ᱦᱟᱦᱟᱲᱟ ᱧᱚᱜ ᱟᱛᱮ ᱠᱩᱞᱤ ᱠᱮᱫᱮᱭᱟᱭ, "ᱟᱢ ᱪᱮᱫ ᱞᱮᱠᱟᱨᱮᱢ ᱵᱟᱲᱟᱭ ᱠᱮᱜᱼᱟ?" ᱤᱱᱟᱹᱜ ᱛᱮᱜᱮ ᱥᱩᱢᱤᱛᱨᱟ ᱛᱟᱠᱚ ᱟᱹᱛᱩ ᱥᱮᱴᱮᱨ ᱮᱱᱟ᱾ ᱥᱩᱢᱤᱛᱨᱟ ᱢᱮᱱ ᱠᱮᱜᱼᱟᱭ, "ᱟᱞᱮ ᱚᱲᱟᱜ ᱥᱮᱴᱮᱨ ᱮᱱᱟ, ᱤᱧ ᱫᱩᱧ ᱪᱟᱞᱟᱜ ᱠᱟᱱᱟ᱾ ᱜᱟᱯᱟ ᱟᱞᱮ ᱚᱲᱟᱜ ᱥᱮᱫ ᱫᱟᱬᱟᱱ ᱦᱤᱡᱩᱜ ᱢᱮᱜᱮ᱾ ᱤᱧ ᱫᱟᱹᱭ ᱡᱩᱫᱤ ᱟᱢᱮ ᱧᱮᱞ ᱢᱮᱭᱟ, ᱟᱹᱰᱤ ᱨᱟᱹᱥᱠᱟᱹᱜᱼᱟᱭ᱾" ᱚᱸᱰᱮ ᱠᱷᱚᱱ ᱥᱩᱱᱤᱞ ᱛᱟᱠᱚ ᱮᱴᱟᱜ ᱦᱚᱨ᱾ ᱥᱩᱱᱤᱞ ᱢᱮᱱ ᱠᱮᱜᱼᱟᱭ, "ᱤᱫᱤ ᱥᱮᱴᱮᱨ ᱦᱚᱴᱚ ᱠᱟᱹᱢᱟᱹᱧ ᱫᱮᱞᱟ᱾ ᱱᱚᱣᱟ ᱧᱩᱛ ᱠᱩᱞᱦᱤ ᱨᱮ ᱮᱠᱞᱟ? ᱵᱟᱝᱟ, ᱵᱟᱝᱟ, ᱚᱱᱟ ᱢᱩᱪᱟᱹᱫ ᱚᱲᱟᱜ ᱛᱚ ᱮᱠᱞᱟ ᱜᱤᱧ ᱪᱟᱞᱟᱣ ᱠᱚᱜᱼᱟ᱾ ᱟᱢ ᱪᱟᱞᱟᱜ ᱢᱮ, ᱟᱨ ᱦᱚᱸ ᱜᱟᱯᱟ ᱥᱮᱛᱟᱜ ᱦᱤᱡᱩᱜ ᱢᱮᱜᱮ, ᱟᱞᱚᱢ ᱦᱤᱲᱤᱧᱟ᱾" ᱥᱩᱱᱤᱞ ᱢᱮᱱ ᱠᱮᱜᱼᱟᱭ, "ᱦᱚᱸ, ᱦᱚᱸ, ᱦᱚᱸ, ᱴᱷᱤᱠ ᱜᱮᱭᱟ, ᱫᱩ ᱪᱟᱞᱟᱜ ᱢᱮ᱾ ᱱᱚᱰᱮ ᱠᱷᱚᱱ ᱜᱤᱧ ᱠᱚᱭᱚᱜ ᱜᱚᱫ ᱠᱟᱢ ᱠᱟᱱᱟ᱾ ᱟᱢ ᱚᱲᱟᱜ ᱮᱢ ᱵᱚᱞᱚᱱᱟ, ᱛᱚᱵᱮᱱᱟᱝ ᱤᱧ ᱱᱚᱰᱮ ᱠᱷᱚᱱᱟᱜ ᱤᱧ ᱪᱟᱞᱟᱜᱼᱟ᱾" ᱥᱩᱢᱤᱛᱨᱟ ᱠᱤᱪᱷᱩ ᱥᱟᱺᱜᱤᱧ ᱪᱟᱞᱟᱣ ᱯᱚᱨᱮ ᱨᱩᱣᱟᱹᱲ ᱦᱮᱡ ᱮᱱᱟᱭ ᱟᱨ ᱥᱩᱱᱤᱞ ᱮ ᱠᱩᱞᱤ ᱠᱮᱫᱮᱭᱟ, "ᱯᱮ ᱥᱮᱨᱢᱟ ᱦᱩᱭᱱᱟ ᱚᱱᱟ ᱪᱤᱴᱷᱤ ᱚᱞ ᱟᱠᱟᱫ ᱟᱢ᱾ ᱤᱧ ᱫᱟᱹᱭ ᱛᱤᱥᱮᱢ ᱮᱢᱟᱭᱟ?" ᱥᱩᱱᱤᱞ ᱵᱚᱨᱚ ᱛᱮ ᱟᱹᱰᱤ ᱥᱚᱠᱛᱚᱭ ᱛᱷᱟᱨ ᱛᱷᱟᱨᱟᱣ ᱮᱱᱟ ᱟᱨ ᱢᱮᱱ ᱠᱮᱜᱼᱟᱭ, "ᱪᱮᱫ ᱪᱤᱴᱷᱤ?" ᱥᱩᱢᱤᱛᱨᱟ ᱠᱟᱹᱡ ᱞᱟᱸᱫᱟ ᱠᱮᱜᱼᱟᱭ ᱟᱨ ᱮ ᱢᱮᱱ ᱠᱮᱜᱼᱟ, "ᱤᱧ ᱫᱟᱹᱭᱮᱢ ᱠᱩᱥᱤᱭᱟᱭ ᱠᱟᱱᱟ, ᱪᱮᱫ ᱠᱷᱟᱹᱛᱤᱨ ᱵᱟᱢ ᱢᱮᱛᱟᱭ ᱠᱟᱱᱟ? ᱟᱨ ᱚᱱᱟ ᱪᱤᱴᱷᱤ ᱨᱮ ᱡᱟᱦᱟᱸ ᱥᱮᱨᱮᱧ ᱮᱢ ᱚᱞ ᱟᱠᱟᱜᱼᱟ ᱤᱧ ᱫᱟᱹᱭ ᱞᱟᱹᱜᱤᱫ, ᱛᱤᱱᱟᱹᱜ ᱧᱤᱫᱟᱹ, ᱛᱤᱱᱟᱹᱜ ᱠᱩᱠᱢᱩ, ᱟᱢᱜᱤᱧ ᱩᱭᱦᱟᱹᱨ ᱢᱮᱭᱟ ᱥᱟᱨᱟ ᱵᱮᱲᱟ, ᱵᱮᱱᱟᱣ ᱠᱟᱜ ᱟᱹᱧ ᱟᱢ ᱞᱟᱹᱜᱤᱫ ᱠᱩᱠᱢᱩ ᱨᱮᱱᱟᱜ ᱠᱩᱸᱵᱟᱹ ᱚᱲᱟᱜ, ᱚᱱᱛᱚᱨ ᱢᱚᱱᱮ ᱵᱟᱜᱟᱱ ᱨᱮ ᱟᱢᱜᱤᱧ ᱵᱟᱥᱟ ᱟᱠᱟᱫ ᱢᱮ, ᱟᱢᱟᱜ ᱢᱩᱞᱩᱡ ᱞᱟᱸᱫᱟ ᱱᱟ ᱥᱮᱴᱮᱨᱟ ᱠᱚᱭᱚᱜ, ᱚᱱᱛᱚᱨ ᱢᱚᱱᱮ ᱫᱚᱭ ᱡᱤᱭᱟᱹᱲ, ᱛᱚᱯᱚᱞ ᱟᱠᱟᱱ ᱥᱟᱹᱜᱟᱹᱭ ᱡᱤᱭᱟᱹᱲ ᱛᱟᱦᱮᱱᱟ ᱮᱭᱟᱭ ᱡᱚᱱᱚᱢ ᱞᱟᱹᱜᱤᱫ, ᱮᱭᱟᱭ ᱡᱚᱱᱚᱢ ᱞᱟᱹᱜᱤᱫ, ᱮᱭᱟᱭ ᱡᱚᱱᱚᱢ ᱞᱟᱹᱜᱤᱫ᱾" ᱥᱩᱱᱤᱞ ᱱᱤᱛ ᱫᱚ ᱟᱹᱰᱤ ᱵᱚᱨᱚ ᱜᱮ ᱵᱩᱡᱷᱟᱹᱣ ᱠᱮᱜᱼᱟᱭ᱾ ᱚᱱᱟ ᱪᱤᱴᱷᱤ, ᱚᱱᱟ ᱚᱞ ᱥᱩᱢᱤᱛᱨᱟ ᱪᱮᱫ ᱞᱮᱠᱟᱨᱮ ᱵᱟᱲᱟᱭ ᱠᱮᱜᱼᱟᱭ? ᱚᱱᱟ ᱪᱤᱴᱷᱤ ᱢᱟ ᱤᱧ ᱚᱠᱚᱭ ᱦᱚᱸ ᱵᱟᱹᱧ ᱫᱮᱠᱷᱟᱣ ᱟᱠᱟᱫ ᱠᱚᱣᱟ᱾ ᱪᱮᱫ ᱱᱚᱝᱠᱟ ᱠᱚᱭᱚᱜ ᱛᱷᱤᱨ ᱟᱠᱟᱫᱟᱢ? ᱫᱟᱹᱭ ᱦᱚᱸ ᱟᱢᱮ ᱠᱩᱥᱤᱭᱟᱢᱟ᱾ ᱟᱡ ᱠᱩᱲᱤ ᱠᱟᱱᱟᱭ, ᱪᱮᱫ ᱞᱮᱠᱟᱨᱮ ᱟᱡ ᱢᱟᱲᱟᱝ ᱮ ᱢᱮᱱᱟ? ᱟᱢ ᱜᱟᱯᱟ ᱥᱮᱛᱟᱜ ᱟᱞᱮ ᱚᱲᱟᱜ ᱛᱮ ᱦᱤᱡᱩᱜ ᱢᱮ, ᱚᱱᱟ ᱪᱤᱴᱷᱤ ᱮᱢᱟᱭ ᱢᱮ ᱟᱨ ᱠᱩᱥᱤᱭᱟᱭ ᱠᱟᱱᱟᱢ ᱢᱮᱱᱛᱮ ᱢᱮᱛᱟᱭ ᱢᱮ᱾ ᱤᱧ ᱫᱩᱧ ᱪᱟᱞᱟᱜ ᱠᱟᱱᱟ, ᱜᱩᱰ ᱱᱟᱭᱤᱴ, ᱢᱮᱱ ᱠᱟᱛᱮ ᱪᱟᱞᱟᱣ ᱮᱱᱟᱭ ᱥᱩᱢᱤᱛᱨᱟ᱾ ᱩᱱᱟᱹᱜ ᱠᱟᱛᱷᱟ ᱪᱮᱫ ᱞᱮᱠᱟᱨᱮ ᱵᱟᱲᱟᱭ ᱠᱮᱜᱼᱟᱭ ᱥᱩᱢᱤᱛᱨᱟ? ᱟᱨ ᱚᱱᱟ ᱪᱤᱴᱷᱤ, ᱚᱱᱟ ᱪᱤᱴᱷᱤ ᱨᱮ ᱚᱞ ᱟᱠᱟᱱ ᱥᱮᱨᱮᱧ, ᱟᱹᱰᱤ ᱜᱟᱱ ᱪᱮᱫ ᱠᱚᱪᱚ ᱩᱭᱦᱟᱹᱨ ᱠᱮᱜᱼᱟᱭ ᱥᱩᱱᱤᱞ᱾ ᱤᱱᱟᱹ ᱦᱤᱞᱳᱜ ᱧᱤᱫᱟᱹ ᱡᱟᱹᱯᱤᱫ ᱜᱮ ᱵᱟᱭ ᱡᱟᱹᱯᱤᱫ ᱫᱟᱲᱮᱭᱟᱫᱟ᱾ ᱤᱠᱷᱟᱹᱱ ᱢᱤᱫᱴᱟᱝ ᱠᱟᱛᱷᱟ ᱟᱹᱰᱤ ᱨᱟᱹᱥᱠᱟᱹᱭ ᱵᱩᱡᱷᱟᱹᱣᱮᱫᱼᱟ ᱛᱟᱦᱮᱸᱫ ᱡᱮ ᱥᱚᱨᱤᱛᱟ ᱦᱚᱸ ᱟᱡ ᱮ ᱠᱩᱥᱤᱭᱟᱭ ᱠᱟᱱᱟ᱾ ᱥᱮᱛᱟᱜ ᱵᱮᱨᱮᱫ ᱛᱚᱨᱟ ᱥᱩᱱᱤᱞ ᱮ ᱪᱟᱞᱟᱣ ᱮᱱᱟ ᱥᱚᱨᱤᱛᱟ ᱛᱮᱠᱚ ᱚᱲᱟᱜ᱾ ᱥᱚᱨᱤᱛᱟ ᱥᱩᱱᱤᱞ ᱧᱮᱞᱟᱛᱮ ᱡᱟᱦᱟᱸ ᱛᱤᱱᱟᱹᱜ ᱮ ᱨᱟᱹᱥᱠᱟᱹᱭᱮᱱᱟ, ᱩᱱᱟᱹᱜ ᱦᱟᱦᱟᱲᱟ ᱦᱚᱸᱭ ᱵᱩᱡᱷᱟᱹᱣ ᱠᱮᱜᱼᱟ᱾ ᱥᱚᱨᱤᱛᱟ ᱠᱩᱞᱤ ᱠᱮᱫᱮᱭᱟᱭ, "ᱟᱢ ᱛᱤᱥᱮᱢ ᱦᱮᱡ ᱟᱠᱟᱱᱟ?" ᱥᱩᱱᱤᱞ ᱢᱮᱱ ᱠᱮᱜᱼᱟᱭ, "ᱦᱚᱞᱟ ᱟᱹᱭᱩᱵ᱾" "ᱥᱩᱢᱤᱛᱨᱟ ᱪᱮᱫ ᱦᱚᱸ ᱵᱟᱭ ᱢᱮᱱ ᱟᱠᱟᱫ ᱯᱮᱭᱟ?" "ᱥᱩᱢᱤᱛᱨᱟ? ᱥᱩᱢᱤᱛᱨᱟ ᱥᱟᱞᱟᱜ ᱟᱢ ᱛᱤᱥᱮᱢ ᱧᱟᱯᱟᱢ ᱞᱮᱱᱟ?" ᱥᱩᱱᱤᱞ ᱢᱮᱱ ᱠᱮᱜᱼᱟᱭ, "ᱦᱚᱞᱟ ᱟᱹᱭᱩᱵ᱾ ᱟᱡ ᱥᱟᱞᱟᱜ ᱜᱮᱛᱚ ᱢᱤᱫ ᱫᱷᱟᱣ ᱛᱮ ᱥᱴᱮᱥᱚᱱ ᱠᱷᱚᱱᱟᱜ ᱞᱤᱧ ᱦᱮᱡ ᱮᱱᱟ᱾ ᱟᱯᱮ ᱚᱲᱟᱜ ᱥᱩᱨ ᱨᱮᱜᱮ ᱛᱚ ᱟᱲᱟᱜ ᱦᱚᱴᱚ ᱠᱟᱫᱮᱭᱟᱹᱧ᱾" ᱥᱚᱨᱤᱛᱟ ᱪᱮᱫ ᱮ ᱢᱮᱱᱟ, ᱪᱮᱫ ᱫᱚ ᱵᱟᱝ ᱜᱮ, ᱵᱟᱭ ᱴᱷᱤᱠᱟᱹ ᱫᱟᱲᱮᱭᱟᱜ ᱠᱟᱱᱟ ᱛᱟᱦᱮᱸᱫ᱾ "ᱟᱢ ᱥᱟᱞᱟᱜ ᱦᱚᱞᱟ ᱟᱹᱭᱩᱵ ᱥᱩᱢᱤᱛᱨᱟ ᱚᱲᱟᱜ ᱦᱮᱡ ᱮᱱᱟᱭ? ᱤᱠᱷᱟᱹᱱ ᱥᱩᱢᱤᱛᱨᱟ ᱢᱟ 3 ᱪᱟᱸᱫᱚ ᱦᱩᱭᱱᱟ ᱵᱟᱞᱮ ᱧᱟᱢ ᱫᱟᱲᱮᱭᱟᱭ ᱠᱟᱱᱟ᱾ 3 ᱪᱟᱸᱫᱚ ᱢᱟᱲᱟᱝ ᱨᱮ 12ᱴᱟ ᱨᱮ ᱯᱷᱳᱱ ᱞᱮᱫᱟᱭ, ᱵᱟᱝᱨᱤᱯᱚᱥᱤ ᱴᱨᱮᱱ ᱛᱮ ᱚᱲᱟᱜ ᱮ ᱦᱤᱡᱩᱜ ᱠᱟᱱᱟ ᱢᱮᱱᱛᱮ᱾ ᱟᱡ ᱨᱮᱱ ᱡᱚᱴᱟᱣ ᱦᱚᱸ ᱴᱨᱮᱱ ᱨᱮ ᱫᱩᱲᱩᱵ ᱠᱚ ᱧᱮᱞ ᱟᱠᱟᱫᱮᱭᱟ᱾ ᱤᱠᱷᱟᱹᱱ ᱚᱲᱟᱜ ᱫᱚ ᱵᱟᱭ ᱥᱮᱴᱮᱨ ᱟᱠᱟᱱᱟ᱾ ᱟᱞᱮ ᱟᱹᱰᱤ ᱞᱮ ᱯᱟᱱᱛᱮ ᱠᱮᱫᱮᱭᱟ, ᱯᱩᱞᱤᱥ ᱦᱚᱸ ᱜᱚᱴᱟ ᱯᱟᱲᱟ ᱠᱚ ᱯᱟᱱᱛᱮ ᱠᱮᱫᱮᱭᱟ᱾ ᱦᱮᱞᱮ 3 ᱪᱟᱸᱫᱚ ᱦᱩᱭᱱᱟ, ᱟᱡᱟᱜ ᱪᱮᱫ ᱠᱷᱚᱡᱽ ᱠᱷᱚᱵᱚᱨ ᱜᱮ ᱵᱟᱹᱱᱩᱜ᱾ ᱤᱠᱷᱟᱹᱱ ᱟᱢᱮᱢ ᱢᱮᱱᱮᱜᱼᱟ ᱦᱚᱞᱟ ᱟᱹᱭᱩᱵ ᱟᱢ ᱥᱟᱞᱟᱜ ᱮ ᱦᱮᱡ ᱞᱮᱱᱟ?" ᱥᱩᱱᱤᱞ ᱩᱭᱦᱟᱹᱨ ᱟᱹᱪᱩᱨ ᱠᱮᱜᱼᱟᱭ ᱦᱚᱞᱟ ᱟᱹᱭᱩᱵ ᱨᱮᱱᱟᱜ ᱥᱩᱢᱤᱛᱨᱟᱣᱟᱜ ᱠᱟᱛᱷᱟ᱾ ᱚᱱᱟ ᱠᱞᱚᱵ ᱚᱲᱟᱜ ᱨᱮ ᱯᱟᱹᱨᱣᱟᱹ ᱧᱩ ᱠᱟᱛᱮ ᱠᱚ ᱵᱩᱞ ᱞᱮᱱᱟ ᱛᱟᱦᱮᱸᱫ ᱡᱟᱠᱛᱟ, ᱨᱚᱭᱫᱟ, ᱵᱚᱰᱜᱚ ᱟᱨ ᱢᱤᱫ ᱠᱩᱲᱤ ᱜᱤᱫᱽᱨᱟᱹ ᱨᱮᱯ ᱠᱟᱛᱮ ᱦᱚᱴᱚᱜ ᱞᱤᱸᱵᱩᱫ ᱠᱟᱛᱮ ᱜᱚᱡ ᱠᱟᱛᱮ ᱚᱱᱟ ᱰᱷᱮᱝᱠᱚᱲ ᱥᱩᱨ ᱨᱮᱠᱚ ᱛᱚᱯᱟ ᱟᱠᱟᱫᱮᱭᱟ᱾ ᱥᱩᱱᱤᱞᱟᱜ ᱛᱤ ᱡᱟᱸᱜᱟ ᱛᱷᱟᱨ ᱛᱷᱟᱨᱟᱣ ᱮᱱᱟ᱾ ᱥᱩᱢᱤᱛᱨᱟ ᱪᱮᱫ ᱩᱱᱤ ᱠᱩᱲᱤ ᱠᱟᱱᱟᱭ ᱡᱟᱦᱟᱸᱭ ᱚᱱᱟ ᱰᱷᱮᱝᱠᱚᱲ ᱥᱩᱨ ᱨᱮᱠᱚ ᱛᱚᱯᱟ ᱟᱠᱟᱫᱮᱭᱟ, ᱡᱟᱦᱟᱸᱭᱟᱜ ᱟᱛᱢᱟ ᱦᱚᱞᱟ ᱟᱹᱭᱩᱵ ᱟᱡ ᱥᱟᱞᱟᱜ ᱛᱮ ᱦᱮᱡ ᱞᱮᱱᱟ? ᱥᱩᱱᱤᱞ ᱡᱚᱛᱚ ᱠᱟᱛᱷᱟ ᱯᱩᱞᱤᱥ ᱴᱷᱮᱱ ᱪᱟᱞᱟᱣ ᱠᱟᱛᱮ ᱢᱮᱛᱟᱫ ᱠᱚᱣᱟᱭ᱾ ᱤᱠᱷᱟᱹᱱ ᱱᱚᱣᱟ ᱠᱟᱛᱷᱟ ᱚᱠᱚᱭᱮ ᱯᱟᱹᱛᱭᱟᱹᱣᱟᱜᱼᱟ ᱡᱮ ᱥᱩᱢᱤᱛᱨᱟ ᱟᱛᱢᱟ ᱦᱚᱞᱟ ᱟᱹᱭᱩᱵ ᱦᱮᱡ ᱠᱟᱛᱮ ᱡᱚᱛᱚ ᱠᱟᱛᱷᱟ ᱢᱮᱱ ᱟᱠᱟᱫᱟᱭ ᱢᱮᱱᱛᱮ? ᱡᱮᱛᱮᱵᱮᱲᱮ ᱚᱱᱟ ᱰᱷᱟᱝᱠᱚᱲ ᱥᱩᱨ ᱠᱷᱚᱱ ᱥᱩᱢᱤᱛᱨᱟ ᱟᱫᱷᱟ ᱥᱮᱭᱟ ᱦᱚᱲᱢᱚ ᱛᱟᱭ ᱠᱚ ᱧᱟᱢ ᱠᱮᱜᱼᱟ, ᱡᱚᱛᱚ ᱦᱚᱲ ᱠᱚ ᱯᱟᱹᱛᱭᱟᱹᱣ ᱮᱱᱟ ᱟᱨ ᱯᱩᱞᱤᱥ ᱮ ᱥᱟᱵ ᱠᱮᱫ ᱠᱚᱣᱟ ᱡᱟᱠᱛᱟ, ᱨᱚᱭᱫᱟ, ᱵᱚᱲᱜᱚ᱾ ᱠᱤᱪᱷᱩ ᱫᱤᱱ ᱪᱟᱞᱟᱣ ᱯᱚᱨᱮ ᱚᱱᱟ ᱪᱤᱴᱷᱤ ᱥᱚᱨᱤᱛᱟ ᱠᱮ ᱮᱢᱟᱫᱮᱭᱟ ᱛᱟᱦᱮᱸᱫ ᱥᱩᱱᱤᱞ, ᱟᱨ ᱯᱟᱲᱦᱟᱣ ᱟᱛᱮ ᱟᱸᱡᱚᱢ ᱟᱫᱮᱭᱟ ᱛᱟᱦᱮᱸᱫ ᱚᱱᱟ ᱥᱮᱨᱮᱧ᱾ ᱛᱤᱱᱟᱹᱜ ᱧᱤᱫᱟᱹ, ᱛᱤᱱᱟᱹᱜ ᱠᱩᱠᱢᱩ, ᱟᱢᱜᱤᱧ ᱩᱭᱦᱟᱹᱨ ᱢᱮᱭᱟ ᱥᱟᱨᱟ ᱵᱮᱲᱟ᱾ ᱵᱮᱱᱟᱣ ᱠᱟᱜ ᱟᱹᱧ ᱟᱢ ᱞᱟᱹᱜᱤᱫ ᱠᱩᱠᱢᱩ ᱨᱮᱱᱟᱜ ᱠᱩᱢᱵᱟᱹ ᱚᱲᱟᱜ᱾ ᱚᱱᱛᱚᱨ ᱢᱚᱱᱮ ᱵᱟᱜᱟᱱ ᱨᱮ ᱟᱢᱜᱤᱧ ᱵᱟᱥᱟ ᱟᱠᱟᱫ ᱢᱮ᱾ ᱟᱢᱟᱜ ᱢᱩᱞᱩᱡ ᱞᱟᱸᱫᱟ, ᱱᱟᱥᱮᱴᱮᱨᱟ ᱠᱚᱭᱚᱜ, ᱚᱱᱛᱚᱨ ᱢᱚᱱᱮ ᱫᱚᱭ ᱡᱤᱭᱟᱹᱲ᱾ ᱛᱚᱯᱚᱞ ᱟᱠᱟᱱ ᱥᱟᱹᱜᱟᱹᱭ ᱡᱤᱭᱟᱹᱲ ᱛᱟᱦᱮᱱᱟ ᱮᱭᱟᱭ ᱡᱚᱱᱚᱢ ᱞᱟᱹᱜᱤᱫ, ᱮᱭᱟᱭ ᱡᱚᱱᱚᱢ ᱞᱟᱹᱜᱤᱫ, ᱮᱭᱟᱭ ᱡᱚᱱᱚᱢ ᱞᱟᱹᱜᱤᱫ᱾ ᱥᱩᱢᱤᱛᱨᱟ ᱟᱡᱟᱜ ᱱᱤᱠᱷᱚᱡᱽ ᱨᱮᱱᱟᱜ ᱠᱟᱛᱷᱟ ᱞᱟᱹᱭ ᱥᱟᱶᱛᱮ ᱟᱡ ᱫᱟᱹᱭ ᱟᱨ ᱥᱩᱱᱤᱞ ᱦᱚᱸ ᱢᱤᱫ ᱴᱷᱮᱱ ᱛᱟᱨᱟ ᱠᱮᱫ ᱠᱤᱱᱟᱭ᱾ ᱱᱤᱛᱚᱜ ᱥᱩᱱᱤᱞ ᱨᱤᱱᱤᱡ ᱢᱤᱫᱴᱟᱝ ᱠᱩᱲᱤ ᱜᱤᱫᱽᱨᱟᱹ ᱢᱮᱱᱟᱭᱟ, ᱧᱩᱛᱩᱢ ᱛᱟᱭ ᱥᱩᱢᱤᱛᱨᱟ ᱢᱩᱨᱢᱩ᱾